ᱛᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱢᱤᱫ ᱠᱟᱹᱦᱱᱤ ᱵᱚᱱ ᱟᱸᱡᱚᱢᱟ᱾ ᱟᱨ ᱠᱟᱹᱦᱱᱤ ᱫᱚ ᱦᱩᱭᱩᱜ ᱠᱟᱱᱟ ᱠᱟᱹᱦᱩᱣᱟᱜ ᱡᱤᱭᱚᱱ᱾ ᱢᱤᱫ ᱠᱟᱹᱦᱩᱭ ᱛᱟᱦᱮᱸ ᱠᱟᱱᱟᱭ᱾ ᱩᱱᱤ ᱠᱟᱹᱦᱩ ᱫᱚ ᱮᱴᱟᱜ ᱪᱮᱬᱮ ᱠᱚᱣᱟᱜ ᱨᱟᱝ ᱨᱩᱯ ᱧᱮᱞᱛᱮ ᱟᱡ ᱫᱚ ᱟᱹᱰᱤ ᱮ ᱪᱤᱱᱛᱟᱹ ᱵᱷᱟᱵᱽᱱᱟᱜ ᱠᱟᱱ ᱛᱟᱦᱮᱱᱟᱭ ᱟᱨ ᱟᱭᱟᱜ ᱡᱤᱭᱚᱱ ᱛᱮᱫᱚ ᱮᱠᱟᱞᱛᱮ ᱩᱱᱤ ᱢᱚᱡᱽ ᱵᱟᱭ ᱛᱟᱦᱮᱸ ᱠᱟᱱᱟᱭ᱾ ᱟᱹᱰᱤ ᱫᱩᱠ ᱮ ᱵᱩᱡᱷᱟᱹᱣᱮᱫ ᱛᱟᱦᱮᱱᱟᱭ ᱡᱮ ᱫᱷᱚᱨᱢᱚ ᱟᱡ ᱫᱚ ᱩᱱᱤ ᱦᱮᱸᱫᱮ ᱜᱮ ᱨᱟᱝ ᱨᱩᱯ ᱫᱚᱭ ᱮᱢ ᱟᱠᱟᱫᱮᱭᱟᱭ᱾ ᱛᱚᱵᱮ ᱩᱱᱤ ᱠᱟᱹᱦᱩ ᱫᱚ ᱫᱤᱱᱟᱹᱢ ᱜᱮ ᱮᱴᱟᱜ ᱦᱚᱲᱟᱜ ᱠᱟᱛᱷᱟ ᱜᱮ ᱪᱤᱱᱛᱟᱹᱭᱟᱭ ᱟᱨᱮ ᱢᱮᱱᱟᱭ, "ᱤᱧ ᱦᱚᱸ ᱩᱱᱤ ᱞᱮᱠᱟ ᱪᱮᱫᱟᱜ ᱫᱷᱚᱨᱢᱚ ᱵᱟᱭ ᱮᱢᱟᱦᱟᱫᱤᱧᱟᱭ? ᱤᱧ ᱫᱚ ᱱᱚᱣᱟ ᱡᱤᱭᱚᱱ ᱫᱚ ᱤᱧᱟᱹᱜ ᱵᱮᱠᱟᱨ ᱜᱮᱛᱤᱧᱟ᱾" ᱢᱤᱫ ᱫᱤᱱ ᱫᱚ ᱩᱱᱤ ᱠᱟᱹᱦᱩ ᱢᱤᱫ ᱫᱟᱨᱮ ᱪᱟᱸᱜᱟ ᱰᱟᱹᱨ ᱨᱮ ᱫᱩᱲᱩᱵ ᱟᱠᱟᱱᱟᱭ ᱟᱨ ᱠᱟᱜ ᱠᱟᱜ ᱮ ᱨᱟᱜ ᱡᱚᱝ ᱠᱟᱱᱟᱭ᱾ ᱚᱱᱟ ᱫᱟᱨᱮ ᱵᱩᱴᱟᱹ ᱨᱮᱫᱚ ᱢᱤᱫ ᱱᱟᱜᱟ ᱵᱟᱵᱟᱭ ᱫᱩᱲᱩᱵ ᱟᱠᱟᱱ ᱛᱟᱦᱮᱱᱟᱭ᱾ ᱛᱚᱵᱮ ᱩᱱᱤ ᱱᱟᱜᱟ ᱵᱟᱵᱟ ᱫᱚ ᱠᱟᱹᱦᱩᱭ ᱠᱩᱞᱤᱭᱮ ᱠᱟᱱᱟᱭ, "ᱦᱮᱸᱫᱟ ᱠᱟᱹᱦᱩ, ᱪᱮᱫᱟᱜ ᱮᱢ ᱨᱟᱜ ᱮᱫᱟ?" ᱟᱫᱚ ᱠᱟᱹᱦᱩᱭ ᱞᱟᱹᱭ ᱨᱩᱣᱟᱹᱲᱮᱜᱼᱟᱭ, "ᱪᱮᱫᱟᱜ ᱵᱟᱹᱧ ᱨᱟᱜᱟ? ᱧᱮᱞ ᱢᱮᱥᱮ, ᱤᱧ ᱫᱚ ᱫᱷᱚᱨᱢᱚ ᱱᱤᱝᱠᱟ ᱫᱚ ᱪᱮᱫᱟᱜ ᱮ ᱡᱚᱱᱢᱚ ᱠᱟᱫᱤᱧᱟᱭ? ᱨᱟᱝ ᱨᱩᱯ ᱦᱚᱸ ᱦᱮᱸᱫᱮ ᱜᱮ᱾ ᱚᱱᱟ ᱠᱷᱟᱹᱛᱤᱨ ᱛᱮᱜᱮ ᱤᱧ ᱫᱚ ᱚᱠᱚᱭ ᱦᱚᱸ ᱵᱟᱠᱚ ᱠᱩᱥᱤᱭᱟᱹᱧ ᱠᱟᱱᱟ᱾ ᱡᱟᱦᱟᱸ ᱨᱮᱜᱮ ᱠᱟᱜ ᱠᱟᱜ ᱤᱧ ᱨᱟᱜᱟ, ᱢᱮᱱᱠᱷᱟᱡ ᱢᱟᱹᱱᱢᱤ ᱠᱚᱦᱚᱸ ᱤᱧ ᱫᱚ ᱠᱚ ᱞᱟᱜᱟᱭᱤᱧᱟ᱾ ᱚᱱᱟ ᱠᱷᱟᱹᱛᱤᱨ ᱛᱮ ᱤᱧᱟᱹᱜ ᱱᱚᱣᱟ ᱠᱟᱹᱦᱩ ᱡᱤᱭᱚᱱ ᱨᱮᱫᱚ ᱫᱩᱠ ᱟᱨ ᱫᱩᱠ ᱜᱮ ᱢᱤᱱᱟᱹᱧᱟ᱾ ᱤᱧ ᱫᱚ ᱥᱩᱠ ᱫᱚ ᱵᱟᱹᱧ ᱵᱩᱡᱷᱟᱹᱣᱮᱜᱼᱟ᱾ ᱱᱚᱣᱟ ᱡᱩᱜᱽ, ᱱᱚᱣᱟ ᱡᱚᱱᱢᱚ ᱤᱧ ᱫᱚ ᱮᱠᱟᱞ ᱛᱮ ᱵᱟᱹᱧ ᱠᱩᱥᱤᱭᱟᱜ ᱠᱟᱱᱟ᱾ ᱤᱧ ᱫᱚ ᱪᱮᱫᱟᱜ ᱵᱟᱹᱧ ᱜᱩᱡᱩᱜ ᱠᱟᱱᱟ, ᱪᱮᱫᱟᱜ ᱵᱟᱹᱧ ᱜᱩᱡᱩᱜ ᱠᱟᱱᱟ?" ᱟᱫᱚ ᱱᱟᱜᱟ ᱵᱟᱵᱟᱭ ᱩᱭᱦᱟᱹᱨ ᱠᱟᱛᱮ ᱠᱟᱹᱦᱩᱭ ᱢᱮᱛᱟᱭ ᱠᱟᱱᱟᱭ, "ᱠᱟᱹᱦᱩ, ᱚᱱᱠᱟ ᱫᱚ ᱵᱟᱠᱚ ᱨᱚᱲᱟ᱾ ᱡᱟᱦᱟᱸ ᱡᱚᱱᱢᱚ ᱨᱮᱜᱮ ᱢᱮᱱᱟᱢᱟ, ᱚᱱᱟ ᱜᱮ ᱡᱚᱛᱚ ᱠᱷᱚᱱ ᱥᱚᱨᱮᱥᱟ᱾" ᱟᱫᱚ ᱠᱟᱹᱦᱩᱭ ᱢᱮᱱᱫᱟᱭ, "ᱤᱧ ᱫᱚ ᱵᱟᱝ, ᱮᱴᱟᱜ ᱠᱚᱣᱟᱜ ᱨᱟᱝ ᱨᱩᱯ ᱪᱟᱦᱮ ᱡᱮᱢᱚᱱ ᱤᱧ ᱠᱚ ᱠᱩᱥᱤᱭᱤᱧᱟ᱾" ᱮᱱᱠᱷᱟᱡ ᱠᱟᱹᱦᱩᱭ ᱡᱤᱫ ᱮᱜᱼᱟᱭ᱾ ᱛᱚᱵᱮ ᱱᱟᱜᱟ ᱵᱟᱵᱟᱭ ᱢᱮᱛᱟᱭ ᱠᱟᱱᱟᱭ, "ᱦᱮᱸᱫᱟ ᱠᱟᱹᱦᱩ, ᱛᱚᱵᱮ ᱟᱢ ᱢᱟᱥᱮ ᱞᱟᱹᱭ ᱢᱮ, ᱚᱠᱚᱭᱟᱜ ᱡᱤᱭᱚᱱ ᱟᱢ ᱫᱚ ᱱᱟᱯᱟᱭᱮᱢ ᱵᱩᱡᱷᱟᱹᱣᱮᱜᱼᱟ? ᱢᱟ ᱞᱟᱹᱭ ᱢᱮ᱾" ᱟᱫᱚ ᱠᱟᱹᱦᱩᱭ ᱢᱮᱱᱮᱜᱼᱟᱭ, "ᱤᱧ ᱫᱚ ᱡᱚᱛᱚ ᱠᱷᱚᱡ ᱱᱟᱯᱟᱭ ᱡᱤᱭᱚᱱ ᱫᱚ ᱦᱟᱹᱱᱤ ᱦᱟᱸᱥ ᱪᱮᱬᱮᱭᱟᱜ ᱡᱤᱭᱚᱱᱤᱧ ᱠᱩᱥᱤᱭᱟᱜ ᱠᱟᱱᱟ᱾ ᱛᱤᱱᱟᱹᱜ ᱱᱟᱯᱟᱭ ᱫᱚᱨᱭᱟ ᱫᱟᱜ ᱠᱚᱨᱮ, ᱯᱩᱠᱷᱨᱤ ᱠᱚᱨᱮ ᱩᱱᱤ ᱯᱟᱭᱨᱟ ᱡᱚᱝ ᱠᱟᱱᱟᱭ ᱟᱨ ᱟᱭᱟᱜ ᱨᱟᱝ ᱨᱩᱯ ᱛᱟᱭ ᱦᱚᱸ ᱛᱚᱣᱟ ᱞᱮᱠᱟ ᱢᱮᱱᱠᱷᱟᱱ ᱤᱧ ᱫᱚ ᱚᱱᱟ ᱨᱩᱯᱤᱧ ᱠᱩᱥᱤᱭᱟᱜ ᱠᱟᱱᱟ᱾" ᱟᱫᱚ ᱱᱟᱜᱟ ᱵᱟᱵᱟᱭ ᱢᱮᱛᱟᱭ ᱠᱟᱱᱟᱭ, "ᱠᱟᱹᱦᱩ, ᱴᱷᱤᱠ ᱜᱮᱭᱟ, ᱟᱢ ᱫᱚ ᱚᱱᱟ ᱡᱚᱱᱚᱢ ᱮᱢ ᱠᱩᱥᱤᱭᱟᱜ ᱠᱟᱱᱟ, ᱢᱮᱱᱠᱷᱟᱱ ᱫᱩ ᱟᱢ ᱩᱱᱤ ᱦᱟᱸᱥ ᱪᱮᱬᱮ ᱴᱷᱮᱡ ᱪᱟᱞᱟᱜ ᱢᱮ ᱟᱨ ᱠᱩᱞᱤᱭᱮᱢ, ᱚᱱᱟ ᱦᱟᱸᱥ ᱡᱤᱭᱚᱱ ᱨᱮ ᱛᱤᱱᱟᱹᱜ ᱱᱟᱯᱟᱭ ᱛᱟᱭᱟ᱾ ᱡᱩᱫᱤ ᱩᱱᱤ ᱱᱟᱯᱟᱭ ᱢᱮᱛᱟᱜ ᱠᱟᱱᱟᱭ ᱠᱷᱟᱱ ᱫᱚ ᱵᱷᱟᱹᱜᱤ ᱜᱮᱭᱟ, ᱟᱢ ᱦᱚᱸ ᱦᱟᱱᱟ ᱡᱤᱭᱚᱱ ᱨᱮᱫᱚ ᱦᱟᱸᱥ ᱮᱢ ᱵᱟᱱᱟᱜᱼᱟ᱾" ᱟᱫᱚ ᱤᱱᱟᱹ ᱠᱷᱟᱡ ᱜᱮ ᱩᱱᱤ ᱠᱟᱹᱦᱩ ᱫᱚ ᱦᱟᱸᱥ ᱪᱮᱬᱮ ᱴᱷᱮᱱᱮ ᱪᱟᱞᱟᱣ ᱮᱱᱟᱭ ᱟᱨ ᱩᱱᱤ ᱦᱟᱸᱥ ᱮ ᱢᱮᱛᱟᱭ ᱠᱟᱱᱟᱭ, "ᱦᱟᱸᱥ ᱨᱟᱡᱟ, ᱟᱢ ᱫᱚ ᱛᱤᱱᱟᱹᱜ ᱱᱟᱯᱟᱭᱟᱢ, ᱟᱢᱟᱜ ᱡᱤᱭᱚᱱ ᱫᱚ ᱟᱹᱰᱤ ᱵᱷᱟᱹᱜᱤᱭᱟ, ᱟᱢ ᱫᱚ ᱛᱤᱱᱟᱹᱜ ᱱᱟᱯᱟᱭ ᱱᱚᱣᱟ ᱫᱟᱨᱦᱟ ᱫᱟᱜ ᱠᱚᱨᱮᱢ ᱯᱟᱭᱨᱟ ᱠᱷᱤᱞᱰᱩ ᱡᱚᱝ ᱠᱟᱱᱟ᱾ ᱟᱢ ᱞᱮᱠᱟᱜᱮ ᱡᱩᱫᱤ ᱤᱧᱟᱹᱜ ᱡᱤᱭᱚᱱ ᱦᱚᱸ ᱛᱟᱦᱮᱸ ᱠᱚᱜ ᱠᱮᱭᱟ, ᱛᱤᱱᱟᱹᱜ ᱨᱟᱹᱥᱠᱟᱹᱧ ᱵᱩᱡᱷᱟᱹᱣ ᱠᱮᱭᱟ᱾" ᱟᱫᱚ ᱦᱟᱸᱥ ᱚᱱᱟ ᱠᱟᱛᱷᱟ ᱟᱸᱡᱚᱢ ᱠᱟᱛᱮ ᱢᱮᱛᱟᱭ ᱠᱟᱱᱟᱭ, "ᱠᱟᱹᱦᱩ, ᱚᱠᱚᱭ ᱞᱟᱹᱭᱟᱫ ᱢᱮᱭᱟᱭ ᱤᱧᱟᱹᱜ ᱦᱟᱸᱥ ᱡᱤᱭᱚᱱ ᱫᱚ ᱱᱟᱯᱟᱭᱟ? ᱤᱧ ᱫᱚ ᱵᱟᱹᱧ ᱱᱟᱯᱟᱭᱟ᱾ ᱤᱧ ᱠᱷᱚᱡ ᱵᱟᱹᱲᱛᱤ ᱱᱟᱯᱟᱭ ᱫᱚ ᱦᱟᱹᱱᱤ ᱧᱮᱞᱮ ᱢᱮ, ᱢᱤᱨᱩ ᱪᱮᱬᱮ ᱢᱮᱱᱟᱭᱟ᱾ ᱢᱤᱨᱩᱣᱟᱜ ᱨᱟᱝ ᱨᱩᱯ ᱛᱟᱭ ᱛᱤᱱᱟᱹᱜ ᱱᱟᱯᱟᱭ, ᱛᱤᱱᱟᱹᱜ ᱢᱚᱡᱽ, ᱟᱨ ᱩᱱᱤ ᱫᱚ ᱨᱟᱹᱥᱠᱟᱹ ᱛᱮ ᱢᱟᱹᱱᱢᱤ ᱠᱚᱦᱚᱸ ᱪᱮᱨᱮ ᱵᱚᱨᱚ ᱠᱚ ᱢᱤᱴᱷᱩ ᱢᱤᱴᱷᱩ ᱠᱚ ᱥᱟᱨᱦᱟᱣᱮᱭᱟ ᱟᱨ ᱠᱚ ᱡᱚᱢ ᱧᱩ ᱩᱱᱤ ᱫᱩᱲᱩᱵ ᱫᱩᱲᱩᱵ ᱠᱚ ᱮᱢᱟᱭᱟ᱾ ᱮᱱᱠᱷᱟᱱ ᱢᱟ ᱠᱟᱹᱦᱩ ᱩᱱᱤ ᱦᱟᱸᱥ ᱪᱮᱬᱮ ᱠᱷᱚᱡ ᱩᱱᱤᱭᱟᱜ ᱠᱟᱛᱷᱟᱭ ᱟᱸᱡᱚᱢ ᱠᱮᱫ ᱛᱮ ᱠᱟᱹᱦᱩᱭ ᱩᱭᱦᱟᱹᱨ ᱠᱮᱜᱼᱟᱭ, ᱱᱤᱛᱚᱜ ᱫᱚ ᱥᱟᱹᱨᱤᱜᱮ ᱢᱤᱨᱩ ᱡᱤᱭᱚᱱ ᱱᱟᱯᱟᱭᱟ, ᱛᱚᱵᱮ ᱢᱤᱨᱩ ᱴᱷᱮᱡ ᱤᱧ ᱪᱟᱞᱟᱜᱼᱟ ᱟᱨ ᱢᱤᱨᱩᱧ ᱠᱩᱞᱤᱭᱮᱭᱟ᱾ ᱟᱫᱚ ᱢᱤᱨᱩ ᱴᱷᱮᱡ ᱮ ᱪᱟᱞᱟᱣ ᱮᱱᱟᱭ, ᱢᱮᱱᱠᱷᱟᱱ ᱜᱚᱴᱟ ᱵᱤᱨ ᱵᱩᱨᱩᱭ ᱫᱟᱬᱟ ᱠᱮᱫ ᱨᱮᱦᱚᱸ ᱵᱟᱝ ᱠᱚ ᱧᱟᱢ ᱞᱮᱫᱮᱭᱟ᱾ ᱢᱮᱱᱠᱷᱟᱱ ᱢᱤᱫᱴᱮᱡ ᱟᱹᱥᱩᱞ ᱢᱤᱨᱩᱭ ᱛᱟᱦᱮᱸ ᱞᱮᱱᱟᱭ᱾ ᱟᱫᱚ ᱩᱱᱤ ᱴᱷᱮᱡ ᱪᱟᱞᱟᱣ ᱮᱱᱟᱭ ᱟᱨ ᱢᱮᱛᱟᱭ ᱠᱟᱱᱟᱭ, "ᱢᱤᱨᱩ, ᱟᱢ ᱫᱚ ᱛᱤᱱᱟᱹᱜ ᱱᱟᱯᱟᱭ, ᱛᱤᱱᱟᱹᱜ ᱪᱮᱦᱨᱟ, ᱨᱟᱝ ᱨᱩᱯ ᱠᱚ ᱦᱚᱸᱛᱟᱢ ᱟᱹᱰᱤ ᱢᱚᱡᱟ, ᱟᱨ ᱚᱱᱮ ᱡᱮ ᱟᱢ ᱫᱚ ᱵᱤᱱ ᱠᱟᱹᱢᱤ ᱛᱮᱦᱚᱸ ᱢᱟᱹᱱᱢᱤ ᱟᱢ ᱠᱚ ᱡᱚᱢ ᱧᱩ ᱠᱚ ᱮᱢᱟᱢᱟ, ᱟᱨ ᱥᱮᱛᱟᱜ ᱥᱤᱸᱜᱟᱹᱲ ᱟᱢ ᱫᱚᱠᱚ ᱪᱮᱨᱮᱡ ᱟᱫ ᱢᱮᱭᱟ᱾ ᱛᱤᱱᱟᱹᱜ ᱱᱟᱯᱟᱭ ᱟᱢᱟᱜ ᱡᱤᱭᱚᱱ ᱫᱚ, ᱤᱧ ᱦᱚᱸ ᱦᱩᱱᱟᱹᱝ ᱟᱢ ᱞᱮᱠᱟ ᱢᱤᱨᱩ ᱡᱤᱭᱚᱱᱤᱧ ᱧᱟᱢ ᱞᱮᱠᱷᱟᱡ ᱛᱤᱱᱟᱹᱜ ᱵᱷᱟᱹᱜᱤᱧ ᱠᱩᱥᱤᱭᱟᱜ ᱠᱮᱭᱟ᱾ ᱪᱮᱫᱟᱜ ᱤᱧ ᱫᱚ ᱠᱟᱹᱦᱩ ᱡᱚᱱᱚᱢᱤᱧ ᱧᱟᱢ ᱠᱮᱭᱟ?" ᱟᱫᱚ ᱩᱱᱤ ᱢᱤᱨᱩᱭ ᱢᱮᱱᱮᱜᱼᱟᱭ, "ᱠᱟᱹᱦᱩ, ᱚᱠᱚᱭ ᱞᱟᱹᱭᱟᱫ ᱢᱮᱭᱟᱭ ᱢᱤᱨᱩ ᱡᱤᱭᱚᱱ ᱫᱚ ᱱᱟᱯᱟᱭᱟ? ᱢᱤᱨᱩ ᱡᱤᱭᱚᱱ ᱫᱚ ᱮᱠᱟᱞ ᱛᱮ ᱵᱟᱝ ᱱᱟᱯᱟᱭᱟ᱾ ᱧᱮᱞ ᱢᱮᱥᱮ, ᱤᱧ ᱫᱚ ᱢᱚᱱ ᱠᱩᱥᱤ ᱤᱧᱤᱧ ᱩᱰᱟᱹᱣ ᱡᱚᱱᱚᱜ ᱜᱮᱭᱟ, ᱢᱮᱱᱠᱷᱟᱱ ᱦᱩᱰᱤᱧ ᱠᱷᱚᱱ ᱜᱮ ᱱᱚᱜᱼᱚᱭ ᱤᱧ ᱢᱟᱹᱱᱢᱤ ᱠᱚ ᱠᱟᱹᱫ ᱫᱚᱦᱚ ᱟᱠᱟᱫᱤᱧᱟ ᱟᱨ ᱱᱚᱣᱟ ᱯᱤᱸᱡᱽᱲᱟ ᱵᱷᱤᱛᱨᱤ ᱨᱮᱠᱚ ᱥᱟᱢᱵᱟᱣ ᱠᱟᱹᱧ ᱠᱟᱱᱟ᱾ ᱡᱟᱦᱟᱸ ᱥᱮᱫ ᱤᱧ ᱯᱷᱩᱨᱜᱟᱹᱞ ᱢᱚᱱᱮ ᱠᱟᱛᱮ ᱩᱰᱟᱹᱣ ᱥᱮᱱᱚᱜ ᱤᱧ ᱢᱮᱱᱮᱜᱼᱟ, ᱢᱮᱱᱠᱷᱟᱱ ᱱᱩᱠᱩ ᱵᱟᱝ ᱠᱚ ᱥᱮᱱ ᱦᱚᱪᱚᱧ ᱠᱟᱱᱟ᱾ ᱛᱤᱱᱨᱮ ᱤᱧ ᱡᱚᱢ ᱧᱩᱧ ᱠᱷᱚᱡᱚᱜᱼᱟ, ᱩᱱ ᱨᱮᱢᱟ ᱵᱟᱠᱚ ᱮᱢᱤᱧᱟ᱾ ᱡᱟᱦᱟᱸ ᱛᱤᱱᱨᱮ ᱡᱟᱹᱥᱛᱤ ᱨᱮᱸᱜᱮᱡ ᱠᱤᱧᱟ, ᱩᱱ ᱨᱮᱫᱚ ᱵᱟᱹᱧ ᱧᱟᱢᱟ᱾ ᱟᱨ ᱦᱟᱱᱮ ᱟᱠᱚ ᱢᱚᱱ ᱠᱩᱥᱤ ᱠᱚ ᱮᱢᱟᱹᱧᱟ, ᱡᱚᱠᱷᱚᱱ ᱠᱚ ᱩᱭᱦᱟᱹᱨᱟ, ᱩᱱ ᱩᱛᱟᱹᱨ ᱤᱧ ᱡᱚᱢᱟ᱾ ᱤᱧᱟᱹᱜ ᱡᱤᱭᱚᱱ ᱦᱚᱸ ᱮᱠᱟᱞ ᱛᱮ ᱵᱟᱝ ᱵᱷᱟᱹᱜᱤᱭᱟ᱾ ᱟᱫᱚ ᱠᱟᱹᱦᱩ ᱟᱨᱦᱚᱸᱭ ᱢᱮᱱᱮᱜᱼᱟᱭ, ᱛᱚᱵᱮ ᱢᱤᱨᱩ, ᱞᱟᱹᱭ ᱢᱮ, ᱚᱠᱚᱭᱟᱜ ᱡᱤᱭᱚᱱ ᱱᱟᱯᱟᱭᱟ? ᱟᱫᱚ ᱩᱱ ᱚᱠᱛᱚ ᱨᱮ ᱢᱤᱨᱩ ᱪᱮᱬᱮ ᱦᱚᱸᱭ ᱞᱟᱹᱭᱟᱭ ᱠᱟᱱᱟᱭ, ᱦᱟᱹᱱᱤ ᱧᱮᱞᱮ ᱢᱮᱥᱮ, ᱚᱨᱚᱱ ᱵᱚᱨᱚᱱ ᱵᱤᱨ ᱛᱟᱞᱟᱨᱮ ᱢᱟᱨᱟᱜ ᱪᱮᱬᱮ ᱞᱤᱵᱚᱭ ᱞᱚᱵᱚᱭ ᱯᱤᱧᱪᱟᱨ ᱠᱚᱦᱚᱸ ᱛᱟᱭ ᱛᱤᱱᱟᱹᱜ ᱢᱚᱡᱟ᱾ ᱟᱨ ᱩᱱᱤ ᱫᱚ ᱟᱡ ᱢᱚᱱ ᱠᱩᱥᱤᱭᱮ ᱫᱟᱬᱟᱱᱮᱱᱟᱭ, ᱢᱚᱱ ᱠᱩᱥᱤᱭᱮ ᱟᱹᱛᱤᱧᱟᱭ, ᱵᱤᱨ ᱵᱩᱨᱩ ᱨᱮ ᱛᱟᱦᱮᱱᱟᱭ᱾ ᱟᱨ ᱢᱟᱹᱱᱢᱤ ᱠᱚ ᱩᱱᱤᱭᱟᱜ ᱤᱞ ᱠᱚ ᱛᱤᱱᱟᱹᱜ ᱨᱟᱹᱥᱠᱟᱹ ᱠᱚ ᱵᱩᱡᱷᱟᱹᱣᱟ, ᱚᱱᱟ ᱠᱷᱟᱹᱛᱤᱨ ᱛᱮ ᱚᱲᱟᱜ ᱫᱩᱣᱟᱹᱨ ᱠᱚ ᱥᱚᱵᱷᱟᱭᱟ, ᱡᱟᱦᱟᱱᱟᱜ ᱮᱱᱮᱡ ᱥᱮᱨᱮᱧ ᱨᱮᱦᱚᱸ ᱢᱟᱨᱟᱜ ᱯᱤᱧᱪᱟᱹᱨ ᱛᱮᱠᱚ ᱥᱟᱡᱚᱜᱼᱟ᱾ ᱢᱮᱱᱠᱷᱟᱱ ᱤᱧ ᱫᱚ ᱢᱟᱨᱟᱜ ᱡᱤᱭᱚᱱᱤᱧ ᱠᱩᱥᱤᱭᱟᱜ ᱠᱟᱱᱟ᱾ ᱛᱚᱵᱮ ᱩᱱᱤ ᱠᱟᱹᱦᱩ ᱫᱚ ᱪᱟᱞᱟᱣ ᱮᱱᱟᱭ ᱢᱤᱨᱩ ᱴᱷᱮᱱ ᱠᱷᱚᱱ ᱫᱚ ᱢᱟᱨᱟᱜ ᱴᱷᱮᱱ᱾ ᱠᱟᱜ ᱠᱟᱜ ᱩᱱᱤ ᱠᱟᱹᱦᱩ ᱫᱚ ᱪᱤᱲᱤᱭᱟ ᱜᱷᱚᱨ ᱨᱮ ᱪᱟᱞᱟᱣ ᱮᱱᱟᱭ ᱟᱨ ᱚᱸᱰᱮ ᱧᱟᱢ ᱠᱮᱫᱮ ᱛᱮ ᱢᱮᱛᱟᱭ ᱠᱟᱱᱟᱭ, ᱦᱮᱸᱫᱟ ᱢᱟᱨᱟᱜ, ᱟᱢᱟᱜ ᱨᱟᱝ ᱨᱩᱯ ᱛᱚᱢ ᱟᱹᱰᱤ ᱱᱟᱯᱟᱭᱟ᱾ ᱛᱤᱱᱟᱹᱜ ᱱᱟᱯᱟᱭ ᱠᱷᱟᱹᱛᱤᱨ ᱛᱮᱜᱮ ᱱᱚᱣᱟ ᱪᱤᱲᱤᱭᱟ ᱜᱷᱚᱨ ᱨᱮᱠᱚ ᱫᱚᱦᱚ ᱟᱠᱟᱫ ᱢᱮᱭᱟ᱾ ᱤᱧ ᱦᱚᱸ ᱦᱩᱱᱟᱹᱝ ᱟᱢᱟᱜ ᱞᱮᱠᱟᱱ ᱢᱟᱨᱟᱜ ᱤᱧ ᱚᱢᱚᱱ ᱠᱚᱜ ᱠᱮᱭᱟ, ᱫᱷᱚᱨᱢᱚᱭ ᱥᱤᱨᱡᱟᱹᱣᱤᱧ ᱠᱮᱭᱟᱭ, ᱛᱤᱱᱟᱹᱜ ᱵᱷᱟᱹᱜᱤᱧ ᱵᱩᱡᱷᱟᱹᱣ ᱠᱮᱭᱟ᱾ ᱟᱫᱚ ᱩᱱ ᱚᱠᱛᱚ ᱨᱮ ᱢᱟᱨᱟᱜ ᱮ ᱢᱮᱱᱫᱟᱭ, ᱠᱟᱹᱦᱩ, ᱚᱠᱚᱭᱮ ᱞᱟᱹᱭᱟᱫ ᱢᱮᱭᱟᱭ ᱡᱮ ᱢᱟᱨᱟᱜ ᱡᱤᱭᱚᱱ ᱫᱚ ᱱᱟᱯᱟᱭᱟ? ᱤᱧᱟᱹᱜ ᱡᱤᱭᱚᱱ ᱫᱚ ᱮᱠᱟᱞ ᱛᱮ ᱵᱟᱝ ᱵᱷᱟᱹᱜᱤᱭᱟ᱾ ᱧᱮᱞ ᱢᱮᱥᱮ, ᱤᱧᱟᱹᱜ ᱨᱟᱝ ᱨᱩᱯ, ᱤᱧᱟᱹᱜ ᱤᱞ ᱠᱚᱛᱤᱧ ᱱᱟᱯᱟᱭ ᱠᱷᱟᱹᱛᱤᱨ ᱛᱮᱜᱮ ᱢᱟᱹᱱᱢᱤ ᱫᱚ ᱟᱹᱰᱤ ᱤᱧ ᱫᱚᱠᱚ ᱱᱟᱦᱟᱪᱟᱨᱟ ᱤᱧ ᱪᱮᱛᱟᱱ ᱨᱮ, ᱟᱨ ᱤᱧᱟᱹᱜ ᱤᱞ ᱵᱚᱡᱽ ᱞᱟᱹᱜᱤᱫ ᱠᱚ ᱠᱩᱨᱩᱢᱩᱴᱩᱭᱟ᱾ ᱵᱟᱝ ᱡᱟᱦᱟᱸ ᱞᱮᱠᱟᱛᱮ ᱤᱧ ᱠᱚ ᱥᱟᱵ ᱧᱟᱢ ᱞᱤᱧ ᱠᱷᱟᱡ, ᱡᱚᱵᱚᱨ ᱢᱚᱴᱷᱮ ᱠᱚ ᱚᱨ ᱛᱩᱫ ᱛᱤᱧᱟ ᱟᱨ ᱟᱠᱚᱣᱟᱜ ᱚᱲᱟᱜ ᱫᱩᱣᱟᱹᱨ ᱨᱮᱠᱚ ᱤᱫᱤᱭᱟ, ᱠᱚ ᱥᱟᱡᱽ ᱥᱤᱸᱜᱟᱹᱨ ᱨᱮᱠᱚ ᱞᱟᱜᱟᱣᱟ᱾ ᱚᱱᱟ ᱠᱷᱟᱹᱛᱤᱨ ᱛᱮ ᱢᱟᱨᱟᱜ ᱤᱧᱟᱹᱜ ᱡᱤᱭᱚᱱ ᱨᱮᱫᱚ ᱮᱠᱟᱞ ᱛᱮ ᱠᱩᱥᱤ ᱵᱟᱹᱱᱩᱭᱟ᱾ ᱮᱱᱠᱷᱟᱱ ᱢᱟ ᱠᱟᱹᱦᱩ ᱩᱭᱦᱟᱹᱨ ᱪᱤᱱᱛᱟᱹ ᱵᱷᱟᱵᱽᱱᱟ ᱛᱮ ᱯᱟᱲᱟᱣ ᱟᱠᱟᱱᱟᱭ ᱟᱨ ᱢᱮᱱᱮᱫᱼᱟᱭ, ᱚᱠᱟ ᱡᱤᱭᱚᱱ ᱱᱟᱯᱟᱭᱟ? ᱦᱟᱸᱥ ᱪᱮᱬᱮ ᱴᱷᱮᱱ ᱤᱧ ᱪᱟᱞᱟᱣ ᱮᱱᱟ, ᱟᱭᱟᱜ ᱡᱤᱭᱚᱱ ᱵᱟᱝ ᱱᱟᱯᱟᱭᱟ, ᱢᱤᱨᱩᱣᱟᱜ ᱡᱤᱭᱚᱱ ᱦᱚᱸ ᱵᱟᱝ ᱱᱟᱯᱟᱭᱟ, ᱢᱟᱨᱟᱜ ᱡᱤᱭᱚᱱ ᱦᱚᱸ ᱱᱟᱯᱟᱭᱟ᱾ ᱛᱚᱵᱮ ᱩᱱᱤ ᱡᱟᱦᱟᱸᱭ ᱩᱭᱦᱟᱹᱨ ᱪᱤᱱᱛᱟᱹ ᱵᱷᱟᱵᱽᱱᱟ ᱛᱟᱭ ᱫᱚ ᱪᱟᱵᱟᱭᱮᱱᱟ ᱟᱨ ᱜᱚᱨᱚᱵᱽ ᱥᱟᱞᱟᱜ ᱮ ᱢᱮᱱᱫᱟ, "ᱤᱧ ᱫᱚ ᱡᱟᱦᱟᱸ ᱡᱚᱱᱢᱚ ᱨᱮᱜᱮᱧ ᱡᱟᱱᱟᱢ ᱟᱠᱟᱱ, ᱚᱱᱟᱜᱮ ᱱᱟᱯᱟᱭᱟ᱾" ᱛᱚᱵᱮ ᱜᱟᱛᱮ ᱠᱚ, ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭᱟ, ᱡᱟᱦᱟᱸ ᱡᱮ ᱚᱱᱮ ᱠᱟᱹᱦᱩ ᱪᱮᱬᱮᱭᱟᱜ ᱡᱤᱭᱚᱱ ᱟᱡ ᱢᱚᱛᱚ ᱛᱮ ᱟᱭᱟᱜ ᱡᱤᱭᱚᱱ ᱨᱮ ᱨᱟᱹᱥᱠᱟᱹ ᱠᱩᱥᱤ ᱵᱟᱭ ᱛᱟᱦᱮᱱ ᱠᱟᱱ ᱛᱟᱦᱮᱱᱟᱭ, ᱮᱴᱟᱜ ᱪᱮᱬᱮ ᱪᱤᱯᱨᱩ ᱠᱚᱣᱟᱜ ᱩᱱᱤ ᱫᱚᱭ ᱩᱭᱦᱟᱹᱨ ᱵᱷᱟᱵᱽᱱᱟ ᱠᱟᱱ ᱛᱟᱦᱮᱱ ᱛᱮ, ᱩᱱᱤ ᱫᱚ ᱟᱭᱟᱜ ᱚᱱᱛᱚᱨ ᱦᱨᱤᱫᱚᱭ ᱨᱮᱫᱚ ᱫᱩᱠ ᱟᱨ ᱫᱩᱠ ᱨᱮᱜᱮ ᱛᱟᱦᱮᱸ ᱠᱟᱱᱟᱭ᱾ ᱛᱚᱵᱮ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭᱟ, ᱮᱴᱟᱜ ᱦᱚᱲᱟᱜ ᱦᱤᱸᱥᱟᱹ ᱥᱩᱭᱟᱹ ᱟᱞᱚᱵᱚᱱ ᱩᱭᱦᱟᱹᱨ ᱢᱟ, ᱮᱴᱟᱜ ᱦᱚᱲᱟᱜ ᱵᱟᱹᱲᱤᱡ ᱠᱟᱛᱷᱟ ᱟᱞᱚᱵᱚᱱ ᱢᱚᱱᱮ ᱢᱟ, ᱟᱨ ᱱᱤᱡᱚᱨ ᱡᱟᱹᱛᱤ ᱥᱟᱶᱛᱟ, ᱱᱤᱡᱚᱨ ᱜᱷᱟᱨᱚᱸᱡᱽ ᱨᱮᱜᱮ ᱚᱠᱟ ᱞᱮᱠᱟ ᱥᱚᱨᱮᱥ ᱞᱟᱹᱜᱤᱫ ᱵᱚᱱ ᱠᱩᱨᱩᱢᱩᱴᱩᱭᱟ, ᱚᱱᱟ ᱜᱮ ᱥᱤᱧ ᱧᱤᱫᱟᱹ ᱵᱚᱱ ᱪᱷᱩᱴᱟᱹᱣ ᱠᱚᱜ ᱢᱟ᱾ ᱟᱵᱚ ᱫᱚᱵᱚᱱ ᱢᱟᱹᱱᱢᱤ ᱠᱟᱱᱟ, ᱢᱟᱹᱱᱢᱤ ᱡᱤᱭᱚᱱ ᱫᱚ ᱡᱚᱛᱚ ᱠᱷᱚᱱ ᱥᱚᱨᱮᱥ ᱜᱮᱭᱟ᱾ ᱟᱨ ᱡᱟᱦᱟᱸ ᱡᱟᱹᱛᱤ ᱨᱮᱵᱚᱱ ᱡᱚᱱᱚᱢ ᱟᱠᱟᱱ, ᱚᱱᱟ ᱡᱟᱹᱛᱤ ᱨᱮᱭᱟᱜ ᱥᱟᱶᱛᱟ, ᱫᱷᱚᱨᱚᱢ, ᱠᱚᱨᱚᱢ, ᱟᱹᱨᱤᱪᱟᱹᱞᱤ, ᱨᱤᱛᱤ ᱨᱮᱣᱟᱡᱽ, ᱞᱟᱹᱭ ᱞᱟᱠᱪᱟᱨ ᱵᱟᱧᱪᱟᱣ ᱫᱚᱦᱚ ᱜᱮ ᱡᱚᱛᱚ ᱠᱷᱚᱱ ᱥᱚᱨᱮᱥᱟ᱾ ᱢᱟ ᱮᱱᱠᱷᱟᱱ ᱱᱚᱣᱟ ᱠᱟᱹᱦᱱᱤ ᱛᱟᱞᱟᱛᱮ ᱥᱟᱱᱟᱢ ᱠᱚ ᱢᱩᱪᱟᱹᱫ ᱡᱚᱦᱟᱨ᱾